ᱥᱟᱱᱟᱢ ᱜᱟᱛᱮ ᱠᱚ, ᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱟᱨ ᱱᱤᱛᱚᱜ ᱫᱚ ᱱᱟᱦᱟᱜ ᱰᱟᱸᱰᱵᱩᱥ ᱟᱹᱛᱩ ᱛᱮᱞᱤᱧ ᱥᱮᱴᱮᱨ ᱠᱟᱱᱟ᱾ ᱟᱫᱚ ᱚᱸᱰᱮ ᱜᱮ ᱱᱟᱦᱟᱜ ᱪᱮᱫ ᱞᱮᱠᱟ ᱢᱟᱜᱽ ᱠᱚᱠᱚ ᱵᱚᱸᱜᱟᱭᱮᱫᱼᱟ, ᱪᱮᱫ ᱞᱮᱠᱟ ᱵᱟᱝᱟ, ᱡᱚᱛᱚᱣᱟᱜ ᱞᱤᱧ ᱫᱮᱠᱷᱟᱣ ᱯᱮᱭᱟ᱾ ᱟᱯᱮ ᱵᱷᱤᱰᱤᱭᱳ ᱛᱟᱵᱚ ᱟᱞᱚ ᱯᱮ ᱥᱠᱤᱯᱟ, ᱢᱩᱪᱟᱹᱫ ᱦᱟᱹᱵᱤᱡ ᱧᱮᱞ ᱯᱮ, ᱮᱱᱠᱷᱟᱱ ᱢᱚᱡᱟ ᱯᱮ ᱵᱩᱡᱷᱟᱹᱣᱟ᱾ ᱟᱨ ᱱᱚᱛᱮ ᱨᱮᱫᱚ ᱱᱟᱦᱟᱜ ᱮᱱᱮᱡ ᱥᱮᱨᱮᱧ ᱠᱚ ᱪᱮᱫ ᱠᱚ ᱱᱟᱦᱟᱜ ᱦᱩᱭᱩᱜᱼᱟ ᱱᱟᱦᱟᱜ ᱫᱷᱤᱱᱟᱹᱝ ᱫᱷᱤᱱᱟᱹᱝ᱾ ᱟᱫᱚ ᱚᱱᱟ ᱠᱚ ᱱᱟᱦᱟᱜ ᱞᱤᱧ ᱫᱮᱠᱷᱟᱣ ᱟᱯᱮᱭᱟ, ᱡᱩᱫᱤ ᱞᱤᱧ ᱛᱟᱦᱮᱱ ᱠᱷᱟᱱ, ᱟᱨ ᱵᱟᱹᱞᱤᱧ ᱛᱟᱦᱮᱱ ᱠᱷᱟᱱ ᱱᱟᱦᱟᱜ ᱵᱟᱹᱞᱤᱧ ᱫᱮᱠᱷᱟᱣ ᱫᱟᱲᱮᱭᱟᱯᱮᱭᱟ᱾ ᱟᱫᱚ ᱚᱱᱛᱮ ᱡᱟᱦᱟᱸ ᱥᱮᱫ ᱨᱮᱠᱚ ᱯᱩᱡᱟᱹᱭᱮᱫᱼᱟ, ᱚᱱᱛᱮ ᱜᱮ ᱱᱟᱦᱟᱜ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝ, ᱡᱚᱛᱚ ᱞᱤᱧ ᱫᱮᱠᱷᱟᱣ ᱯᱮᱭᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱛᱚ ᱫᱮᱞᱟ ᱵᱚᱱ ᱪᱟᱞᱟᱣ ᱞᱮᱱ ᱯᱩᱡᱟᱹ ᱥᱮᱱ ᱜᱮ, ᱡᱟᱦᱟᱸ ᱥᱮᱫ ᱨᱮᱠᱚ ᱯᱩᱡᱟᱹᱭᱮᱫᱼᱟ, ᱚᱱᱛᱮ ᱜᱮᱵᱚᱱ ᱪᱟᱞᱟᱣ ᱞᱮᱱ ᱜᱮ᱾ ᱯᱷᱟᱭᱱᱟᱞᱤ ᱜᱟᱛᱮ ᱠᱚ ᱱᱟᱦᱟᱜ ᱱᱤᱛᱚᱜ ᱫᱚ ᱠᱚᱢᱤᱴᱤ ᱴᱷᱮᱱ ᱠᱷᱚᱱ ᱯᱟᱨᱢᱤᱥᱚᱱ ᱞᱤᱧ ᱧᱟᱢ ᱟᱠᱟᱫᱼᱟ ᱵᱷᱤᱛᱨᱤ ᱵᱚᱞᱚ ᱵᱟᱠᱷᱨᱟ᱾ ᱟᱫᱚ ᱵᱷᱤᱛᱨᱤ ᱞᱤᱧ ᱫᱮᱠᱷᱟᱣ ᱟᱯᱮᱭᱟ ᱪᱮᱫ ᱞᱮᱠᱟ ᱠᱚ ᱵᱚᱸᱜᱟᱭᱮᱫᱼᱟ, ᱪᱮᱫ ᱞᱮᱠᱟ ᱵᱟᱝᱟ, ᱡᱚᱛᱚᱧ ᱫᱮᱠᱷᱟᱣ ᱟᱯᱮᱭᱟ᱾ ᱟᱯᱮ ᱵᱷᱤᱰᱤᱭᱳ ᱨᱮ ᱠᱚᱱᱴᱤᱱᱤᱭᱩ ᱜᱮ ᱛᱟᱦᱮᱱ ᱯᱮ ᱛᱟᱵᱚ᱾ ᱛᱚ ᱫᱮᱞᱟ ᱵᱚᱱ ᱚᱱᱛᱮ ᱵᱚᱸᱜᱟ ᱥᱮᱱ ᱵᱚᱱ ᱪᱟᱞᱟᱣ ᱞᱮᱱ ᱜᱮ᱾ ᱯᱩᱨᱟᱹ ᱞᱟᱭᱤᱱ ᱯᱟᱲᱟᱜᱼᱟ ᱱᱚᱰᱮ ᱫᱚ᱾ ᱦᱟᱱᱮ ᱦᱟᱱᱛᱮ ᱠᱚ ᱡᱟᱦᱟᱸ ᱵᱚᱱ ᱧᱮᱞ ᱧᱟᱢᱮᱫ ᱠᱚᱣᱟ, ᱯᱩᱨᱟᱹ ᱯᱮᱨᱮᱡ ᱟᱠᱟᱱᱟ ᱠᱚ᱾ ᱦᱩᱭᱱᱟ᱾ ᱡᱚᱦᱟᱨ, ᱟᱹᱞᱤᱧ ᱨᱟᱢ ᱢᱩᱨᱢᱩ᱾ ᱛᱮᱦᱮᱧ ᱱᱚᱣᱟ ᱰᱟᱸᱰᱵᱳᱥ ᱡᱟᱦᱟᱸ ᱢᱚᱭᱩᱨᱵᱷᱚᱸᱡᱽ ᱫᱤᱥᱚᱢ ᱨᱮ ᱢᱮᱱᱟᱜ, ᱟᱨ ᱛᱮᱦᱮᱧ ᱱᱚᱰᱮ ᱱᱟᱦᱟᱜ ᱡᱟᱦᱟᱸ ᱞᱮᱠᱟ ᱟᱵᱚ ᱥᱨᱚᱫᱷᱟᱞᱩ ᱞᱮᱠᱟ ᱵᱚ ᱦᱮᱡ ᱟᱠᱟᱱᱟ, ᱛᱮᱦᱮᱧ ᱱᱚᱣᱟ ᱫᱚ ᱜᱩᱨᱩ ᱜᱚᱢᱠᱮ ᱛᱟᱹᱠᱤᱱᱟᱜ ᱥᱚᱢᱟᱫᱷᱤ ᱯᱤᱴᱷᱚ ᱠᱟᱱᱟ᱾ ᱟᱨ ᱛᱮᱦᱮᱧ ᱟᱵᱚ ᱟᱹᱫᱤᱵᱟᱹᱥᱤ ᱠᱚ ᱵᱟᱝ, ᱠᱷᱟᱥ ᱠᱟᱛᱮ ᱥᱟᱱᱛᱟᱲ ᱦᱚᱯᱚᱱ ᱠᱚᱣᱟᱜ ᱡᱟᱦᱟᱸ ᱵᱤᱥᱥᱟᱥ ᱢᱤᱫᱴᱟᱝ ᱢᱮᱱᱟᱜᱼᱟ ᱡᱮ ᱱᱚᱰᱮ ᱟᱹᱠᱤᱱ ᱴᱷᱮᱱ ᱜᱚᱰ ᱡᱚᱦᱟᱨ ᱞᱮᱱᱠᱷᱟᱱ ᱟᱵᱚ ᱡᱟᱦᱟᱸ ᱛᱤᱱᱟᱹᱜ ᱢᱚᱱᱮ ᱨᱮᱭᱟᱜ ᱟᱥᱟ ᱟᱨ ᱠᱩᱠᱢᱩ ᱠᱚ ᱢᱮᱱᱟᱜᱼᱟ, ᱚᱱᱟ ᱠᱚ ᱯᱩᱨᱟᱹᱜᱼᱟ ᱢᱮᱱᱛᱮ ᱟᱵᱚᱣᱟᱜ ᱵᱤᱥᱥᱟᱥ ᱢᱮᱱᱟᱜᱼᱟ᱾ ᱚᱱᱟ ᱠᱷᱟᱹᱛᱤᱨ ᱛᱮ ᱛᱮᱦᱮᱧ ᱵᱷᱚᱸᱡᱽ ᱫᱤᱥᱚᱢ ᱮᱠᱞᱟ ᱫᱚ ᱵᱟᱝ, ᱚᱱᱟ ᱨᱮᱭᱟᱜ ᱡᱟᱦᱟᱸ ᱛᱤᱱᱟᱹᱜ ᱥᱩᱨ ᱥᱩᱯᱩᱨ ᱛᱟᱦᱮᱸᱭᱮᱱᱟ, ᱡᱷᱟᱲᱠᱷᱚᱸᱰ, ᱯᱚᱥᱪᱤᱢ ᱵᱚᱝᱜᱚ, ᱵᱤᱦᱟᱨ, ᱚᱱᱠᱟ ᱠᱚ ᱡᱚᱛᱚ ᱞᱮᱠᱟᱱ ᱡᱟᱭᱜᱟ ᱠᱷᱚᱱ ᱟᱵᱚ ᱟᱹᱫᱤᱵᱟᱹᱥᱤ ᱵᱟᱝ ᱥᱟᱱᱛᱟᱲ ᱦᱚᱲ ᱠᱚ ᱦᱤᱡᱩᱜ ᱟᱠᱚ ᱟᱨ ᱟᱠᱚᱣᱟᱜ ᱢᱚᱱᱮ ᱡᱟᱦᱟᱸ ᱛᱤᱱᱟᱹᱜ ᱟᱥᱟ ᱛᱟᱠᱚ ᱛᱟᱦᱮᱸ ᱠᱚᱜᱼᱟ, ᱚᱱᱟ ᱦᱚᱸ ᱯᱩᱨᱟᱹᱜᱼᱟ᱾ ᱟᱨ ᱡᱟᱦᱟᱸ ᱛᱤᱱᱟᱹᱜ ᱯᱩᱨᱟᱹᱣ ᱠᱚᱜᱼᱟ, ᱩᱱᱠᱩ ᱦᱚᱸ ᱚᱱᱟ ᱟᱠᱚ ᱴᱷᱮᱱ ᱠᱚ ᱜᱚᱰ ᱡᱚᱦᱟᱨᱟ, ᱵᱷᱳᱜᱽ ᱠᱚᱠᱚ ᱮᱢᱟ ᱛᱮᱠᱚ ᱨᱩᱣᱟᱹᱲᱟ᱾ ᱛᱚ, ᱟᱹᱰᱤ ᱨᱟᱹᱥᱠᱟᱹ ᱵᱩᱡᱷᱟᱹᱜ ᱠᱟᱱᱟ ᱛᱮᱦᱮᱧ ᱱᱚᱝᱠᱟ ᱡᱟᱦᱟᱸ ᱟᱹᱫᱤᱵᱟᱹᱥᱤ ᱠᱚ ᱢᱤᱫ ᱟᱠᱟᱱᱟ ᱵᱚᱱ ᱱᱚᱝᱠᱟᱱᱟᱜ ᱡᱟᱭᱜᱟ ᱨᱮ᱾ ᱛᱚ ᱱᱚᱝᱠᱟ ᱜᱮ ᱟᱨᱦᱚᱸ ᱦᱤᱡᱩᱜ ᱢᱟ ᱡᱚᱛᱚ ᱦᱚᱲ, ᱟᱨ ᱡᱚᱛᱚ ᱦᱚᱲᱟᱜ ᱢᱚᱱᱮ ᱠᱟᱢᱱᱟ ᱯᱩᱨᱟᱹᱜᱼᱟ ᱢᱮᱱᱛᱮ ᱟᱥᱟ ᱢᱮᱱᱟᱜᱼᱟ᱾ ᱟᱪᱪᱷᱟ, ᱫᱟᱫᱟ ᱛᱟᱹᱠᱤᱱ ᱱᱟᱦᱟᱜ ᱠᱟᱹᱴᱤᱡ ᱵᱟᱨ ᱯᱚᱫ ᱠᱟᱛᱷᱟ ᱵᱚᱱ ᱠᱩᱞᱤ ᱧᱚᱜ ᱠᱮᱫ ᱠᱤᱱᱟ᱾ ᱟᱫᱚ ᱟᱵᱚ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱛᱚ ᱯᱟᱱᱮᱞ ᱱᱟᱦᱟᱜ ᱱᱚᱛᱮ ᱨᱮ ᱟᱭᱳ ᱛᱟᱠᱚ ᱵᱚᱱ ᱧᱟᱢ ᱟᱠᱟᱫ ᱠᱚᱣᱟ᱾ ᱟᱫᱚ ᱵᱟᱨ ᱯᱚᱫ ᱠᱟᱛᱷᱟ ᱵᱚᱱ ᱠᱩᱞᱤ ᱠᱚᱣᱟ, ᱱᱚᱣᱟ ᱰᱟᱸᱰᱵᱳᱥ ᱨᱮ ᱪᱮᱫ ᱞᱮᱠᱟ ᱦᱩᱭᱱᱟ ᱯᱩᱡᱟ ᱠᱚ ᱟᱨ ᱪᱮᱫ ᱞᱮᱠᱟ ᱵᱟᱝᱟ, ᱚᱱᱟ ᱠᱚᱵᱚᱱ ᱠᱩᱞᱤ ᱥᱟᱰᱮ ᱞᱮᱠᱚ ᱜᱮ᱾ ᱟᱪᱪᱷᱟ, ᱡᱚᱦᱟᱨ ᱜᱮ᱾ ᱦᱳᱭ, ᱡᱚᱦᱟᱨ ᱜᱮ᱾ ᱟᱪᱪᱷᱟ, ᱚᱠᱟ ᱠᱷᱚᱱᱟᱜ ᱯᱮ ᱥᱮᱴᱮᱨ ᱟᱠᱟᱱᱟ? ᱵᱟᱹᱞᱤᱭᱟᱹ ᱥᱮ, ᱫᱚᱞᱥᱟᱨᱟ ᱵᱟᱹᱞᱤᱭᱟᱹ ᱥᱮ᱾ ᱟᱪᱪᱷᱟ, ᱟᱪᱪᱷᱟ, ᱱᱤᱭᱟᱹ ᱵᱚᱨᱥᱚ ᱜᱮ ᱱᱟᱦᱟᱜ ᱱᱚᱰᱮ ᱫᱚᱯᱮ ᱦᱤᱡᱩᱜ ᱠᱟᱱᱟ ᱪᱮ ᱢᱟᱲᱟᱝ ᱠᱷᱚᱱ ᱯᱮ ᱦᱤᱡᱩᱜ ᱠᱟᱱᱟ? ᱦᱳᱭ, ᱱᱤᱭᱟᱹ ᱵᱚᱨᱥᱚ ᱜᱮ ᱟᱞᱮ ᱫᱚ ᱯᱷᱟᱥᱴ ᱴᱟᱭᱤᱢ᱾ ᱟᱪᱪᱷᱟ, ᱟᱪᱪᱷᱟ, ᱯᱩᱡᱟ ᱠᱚᱫᱚ ᱱᱟᱦᱟᱜ ᱦᱩᱭ ᱵᱟᱲᱟᱭᱮᱱᱟ? ᱦᱳᱭ, ᱦᱩᱭ ᱟᱠᱟᱱᱟ᱾ ᱟᱨ ᱱᱤᱛᱚᱜ ᱫᱚ ᱱᱟᱦᱟᱜ ᱞᱟᱜᱽᱲᱮ ᱮᱱᱮᱡ ᱪᱮᱫ ᱞᱮᱠᱟ ᱯᱮ ᱧᱮᱞ ᱵᱟᱲᱟ ᱠᱮᱫᱟ? ᱵᱮᱥ ᱜᱮ, ᱟᱹᱰᱤ ᱠᱩᱥᱤ ᱵᱩᱡᱷᱟᱹᱜ ᱠᱟᱱᱟ, ᱟᱹᱰᱤ ᱨᱟᱹᱥᱠᱟᱹ᱾ ᱟᱹᱰᱤ ᱨᱟᱹᱥᱠᱟᱹ ᱜᱮ᱾ ᱟᱪᱪᱷᱟ, ᱦᱳᱭ᱾ ᱛᱤᱱᱟᱹᱜ ᱥᱟᱸᱜᱮ ᱱᱟᱦᱟᱜ ᱯᱮ ᱥᱮᱴᱮᱨ ᱟᱠᱟᱱᱟ? ᱟᱞᱮ ᱫᱚ ᱱᱚᱰᱮ ᱡᱟᱦᱟᱸ ᱛᱤᱱᱟᱹᱜ ᱢᱮᱱᱟᱜ ᱞᱮ, ᱤᱱᱟᱹᱜ ᱥᱟᱸᱜᱮ ᱜᱮ᱾ ᱟᱪᱪᱷᱟ᱾ ᱦᱳᱭ᱾ ᱟᱪᱪᱷᱟ, ᱟᱹᱵᱤᱱᱟᱜ ᱩᱯᱨᱩᱢ ᱫᱚ ᱱᱟᱦᱟᱜ? ᱪᱮᱫ? ᱧᱩᱛᱩᱢ, ᱧᱩᱛᱩᱢ᱾ ᱧᱩᱛᱩᱢ ᱫᱚ ᱯᱟᱣᱨᱟ ᱦᱮᱢᱵᱨᱚᱢ᱾ ᱟᱪᱪᱷᱟ, ᱱᱚᱛᱮ ᱨᱮᱱᱟᱜ ᱠᱟᱹᱴᱤᱡ ᱟᱭᱳ ᱦᱚᱲ ᱛᱟᱹᱠᱤᱱ ᱵᱟᱨ ᱯᱚᱫ ᱠᱟᱛᱷᱟ ᱠᱤᱱ ᱞᱟᱹᱭ ᱧᱚᱜ ᱠᱮᱜᱼᱟ, ᱵᱟᱨ ᱯᱚᱫ ᱠᱟᱛᱷᱟ᱾ ᱟᱵᱚ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱪᱪᱷᱟ ᱫᱟᱹᱭ, ᱡᱚᱦᱟᱨ ᱜᱮ ᱯᱳᱭᱞᱳ ᱛᱮ᱾ ᱡᱚᱦᱟᱨ ᱜᱮ᱾ ᱟᱪᱪᱷᱟ, ᱟᱹᱵᱤᱱᱟᱜ ᱩᱯᱨᱩᱢ ᱫᱚ ᱱᱟᱦᱟᱜ? ᱟᱹᱞᱤᱧ ᱫᱚ ᱥᱟᱨᱯᱷᱟ ᱢᱩᱨᱢᱩ, ᱟᱹᱛᱩ ᱫᱚ ᱰᱟᱸᱰᱵᱳᱥ ᱜᱮ᱾ ᱟᱪᱪᱷᱟ, ᱟᱪᱪᱷᱟ, ᱱᱤᱭᱟᱹ ᱵᱚᱨᱥᱚ ᱫᱚ ᱱᱟᱦᱟᱜ ᱪᱮᱫ ᱞᱮᱠᱟ ᱯᱮ ᱦᱩᱭ ᱦᱚᱪᱚᱭᱟ ᱱᱚᱣᱟ ᱰᱟᱸᱰᱵᱳᱥ ᱟᱹᱛᱩ ᱨᱮ? ᱱᱟᱯᱟᱭ ᱜᱮ, ᱡᱚᱛᱚ ᱥᱟᱞ ᱜᱮ ᱱᱟᱯᱟᱭ ᱜᱮ ᱦᱩᱭᱩᱜ ᱠᱟᱱᱟ, ᱱᱤᱭᱟᱹ ᱵᱟᱨ ᱦᱚᱸ ᱵᱮᱥ ᱜᱮ ᱦᱩᱭᱩᱜ ᱠᱟᱱᱟ᱾ ᱟᱪᱪᱷᱟ, ᱱᱚᱰᱮ ᱫᱚ ᱱᱟᱦᱟᱜ ᱛᱤᱱᱟᱹᱜ ᱥᱟᱸᱜᱮ ᱱᱟᱦᱟᱜ ᱯᱮ ᱦᱮᱡ ᱥᱮᱴᱮᱨ ᱟᱠᱟᱱᱟ? ᱥᱮᱴᱮᱨ ᱫᱚ ᱟᱞᱮ ᱫᱚ ᱟᱹᱛᱩ ᱠᱷᱚᱱ ᱞᱮ ᱦᱮᱡ ᱟᱠᱟᱱ ᱫᱚ, ᱜᱟᱛᱮ ᱜᱟᱛᱮ ᱟᱹᱰᱤ ᱥᱟᱸᱜᱮ ᱜᱮ ᱢᱮᱱᱟᱜ ᱞᱮᱭᱟ, ᱟᱪᱪᱷᱟ᱾ ᱜᱟᱛᱮ ᱠᱚ, ᱚᱲᱟᱜ ᱦᱚᱲ ᱠᱚ᱾ ᱟᱪᱪᱷᱟ, ᱟᱪᱪᱷᱟ, ᱱᱤᱭᱟᱹ ᱵᱚᱨᱥᱚ ᱱᱟᱦᱟᱜ ᱛᱚᱵᱮ ᱟᱹᱰᱤ ᱨᱟᱹᱥᱠᱟᱹ ᱱᱟᱦᱟᱜ ᱵᱩᱡᱷᱟᱹᱜ ᱠᱟᱱᱟ? ᱨᱟᱹᱥᱠᱟᱹ ᱜᱮ᱾ ᱢᱟᱲᱟᱝ ᱫᱚ ᱵᱷᱤᱛᱨᱤ ᱥᱮᱫ ᱫᱚ ᱩᱱᱟᱹᱜ ᱵᱟᱭ ᱴᱷᱤᱠᱟᱹᱜ ᱛᱟᱦᱮᱸᱫ, ᱛᱚ ᱱᱤᱛᱚᱜ ᱨᱟᱣᱩᱱᱰ ᱫᱷᱟᱨᱮ ᱨᱮᱫᱚ ᱵᱮᱥ ᱵᱩᱡᱷᱟᱹᱜ ᱠᱟᱱᱟ᱾ ᱢᱟᱨᱠᱮᱴ ᱠᱚ ᱢᱟᱨᱟᱝ ᱫᱷᱟᱨᱟ ᱵᱚᱥᱟᱣ ᱟᱠᱟᱱᱟ᱾ ᱟᱪᱪᱷᱟ, ᱟᱪᱪᱷᱟ, ᱯᱮᱲᱟ ᱠᱚᱫᱚ ᱱᱟᱦᱟᱜ ᱱᱮᱣᱛᱟ ᱦᱩᱭ ᱠᱟᱱᱟ ᱪᱮ ᱵᱟᱝᱟ ᱱᱤᱭᱟᱹ ᱵᱚᱨᱥᱚ ᱫᱚ? ᱚᱱᱠᱟ ᱫᱚ ᱵᱟᱝ ᱜᱮ, ᱵᱟᱞᱮ ᱱᱮᱣᱛᱟ ᱟᱠᱟᱫ ᱠᱚᱣᱟ᱾ ᱟᱫᱚ ᱯᱟᱨᱟ ᱡᱚᱢ ᱢᱮᱱᱟᱜᱼᱟ ᱱᱟᱦᱟᱜ, ᱩᱱ ᱡᱚᱦᱚᱜ ᱞᱮ ᱱᱮᱣᱛᱟ ᱠᱚᱣᱟ᱾ ᱟᱪᱪᱷᱟ, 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 ᱴᱷᱤᱠ ᱜᱮᱭᱟ ᱱᱟᱦᱟᱜ, ᱱᱚᱛᱮ ᱨᱮ ᱠᱟᱹᱴᱤᱡ ᱫᱟᱹᱭ ᱛᱟᱹᱠᱤᱱ ᱵᱟᱨ ᱯᱚᱫ ᱠᱟᱛᱷᱟ ᱵᱚᱱ ᱠᱩᱞᱤ ᱧᱚᱜ ᱠᱮᱫ ᱠᱤᱱᱟ᱾ ᱟᱵᱚ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱪᱪᱷᱟ ᱫᱟᱹᱭ, ᱡᱚᱦᱟᱨ ᱜᱮ ᱯᱳᱭᱞᱳ ᱛᱮ᱾ ᱡᱚᱦᱟᱨ ᱜᱮ᱾ ᱟᱪᱪᱷᱟ, ᱟᱹᱵᱤᱱᱟᱜ ᱩᱯᱨᱩᱢ ᱫᱚ ᱱᱟᱦᱟᱜ? ᱛᱮᱛᱲᱟ᱾ ᱟᱪᱪᱷᱟ, ᱟᱪᱪᱷᱟ, ᱱᱤᱭᱟᱹ ᱵᱚᱨᱥᱚ ᱜᱮ ᱪᱮ ᱵᱤᱱ ᱦᱤᱡᱩᱜ ᱠᱟᱱᱟ, ᱢᱟᱲᱟᱝ ᱵᱚᱨᱥᱚ ᱠᱷᱚᱱ ᱵᱤᱱ ᱦᱮᱡ ᱵᱟᱲᱟ ᱟᱠᱟᱱᱟ? ᱦᱮᱡ ᱵᱟᱲᱟ ᱟᱠᱟᱱ ᱜᱮᱭᱟᱞᱤᱧ ᱢᱟᱲᱟᱝ ᱦᱚᱸ᱾ ᱟᱪᱪᱷᱟ, ᱱᱤᱭᱟᱹ ᱵᱚᱨᱥᱚ ᱫᱚ ᱱᱟᱦᱟᱜ ᱪᱮᱫ ᱞᱮᱠᱟ ᱵᱩᱡᱷᱟᱹᱜ ᱠᱟᱱᱟ ᱱᱚᱰᱮ? ᱵᱮᱥ ᱜᱮᱞᱤᱧ ᱵᱩᱡᱷᱟᱹᱣᱮᱫᱼᱟ ᱱᱤᱭᱟᱹ ᱵᱮᱥ ᱜᱮ ᱵᱩᱡᱷᱟᱹᱜ ᱠᱟᱱᱟ᱾ ᱟᱨ ᱞᱟᱜᱽᱬᱮ ᱠᱚᱫᱚ ᱯᱮ ᱮᱱᱮᱡ ᱠᱮᱜᱼᱟ ᱡᱮ ᱟᱹᱣᱨᱤᱭᱟ? ᱮᱱᱮᱡ ᱞᱟᱹᱜᱤᱫ ᱞᱮ ᱱᱤᱛᱚᱜ᱾ ᱟᱪᱪᱷᱟ, ᱟᱪᱪᱷᱟ, ᱛᱚᱵᱮ ᱱᱟᱦᱟᱜ ᱧᱩᱛᱩᱢ ᱫᱚ ᱱᱟᱦᱟᱜ ᱛᱟᱢ? ᱢᱟᱞᱦᱟ ᱢᱟᱨᱰᱤ᱾ ᱟᱪᱪᱷᱟ, ᱟᱪᱪᱷᱟ, ᱱᱚᱛᱮ ᱨᱮ ᱱᱟᱦᱟᱜ ᱠᱟᱹᱴᱤᱡ ᱫᱟᱹᱭ ᱛᱟᱹᱠᱤᱱ ᱵᱚᱱ ᱠᱩᱞᱤ ᱠᱮᱫ ᱠᱤᱱ ᱵᱟᱨ ᱯᱚᱫ ᱠᱟᱛᱷᱟ, ᱟᱵᱚ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱪᱪᱷᱟ ᱫᱟᱹᱭ, ᱯᱳᱭᱞᱳ ᱛᱮ ᱱᱟᱦᱟᱜ ᱡᱚᱦᱟᱨ ᱜᱮ᱾ ᱡᱚᱦᱟᱨ ᱜᱮ᱾ ᱟᱪᱪᱷᱟ, ᱟᱹᱵᱤᱱᱟᱜ ᱩᱯᱨᱩᱢ ᱫᱚ ᱱᱟᱦᱟᱜ? ᱟᱹᱞᱤᱧᱟᱜ ᱩᱯᱨᱩᱢ ᱫᱚ ᱵᱟᱨᱤᱯᱚᱫᱟ ᱠᱷᱚᱱᱟᱜ ᱞᱤᱧ ᱦᱮᱡ ᱟᱠᱟᱱᱟ᱾ ᱟᱪᱪᱷᱟ, ᱧᱩᱛᱩᱢ ᱫᱚ ᱱᱟᱦᱟᱜ ᱛᱟᱵᱮᱱ? ᱟᱹᱞᱤᱧᱟᱜ ᱧᱩᱛᱩᱢ ᱫᱚ ᱨᱩᱯᱟᱞᱤ ᱥᱚᱨᱮᱱ᱾ ᱟᱪᱪᱷᱟ, ᱱᱚᱰᱮ ᱫᱚ ᱱᱟᱦᱟᱜ ᱛᱤᱱᱟᱹᱜ ᱥᱟᱸᱜᱮ ᱱᱟᱦᱟᱜ ᱯᱮ ᱦᱮᱡ ᱟᱠᱟᱱᱟ ᱩᱱᱟᱹᱜ ᱥᱟᱺᱜᱤᱧ ᱠᱷᱚᱱ? ᱟᱞᱮ ᱫᱚ ᱦᱮᱡ ᱟᱠᱟᱱᱟᱞᱮ, ᱟᱭᱳ ᱠᱚ, ᱵᱟᱵᱟ ᱛᱟᱠᱚ ᱠᱚ, ᱡᱷᱤ ᱛᱟᱠᱚ ᱠᱚ ᱦᱮᱡ ᱟᱠᱟᱱᱟᱞᱮ᱾ ᱟᱪᱪᱷᱟ, ᱟᱪᱪᱷᱟ, ᱱᱤᱭᱟᱹ ᱵᱚᱨᱥᱚ ᱜᱮ ᱪᱮ ᱯᱮ ᱦᱤᱡᱩᱜ ᱠᱟᱱᱟ, ᱢᱟᱲᱟᱝ ᱵᱚᱨᱥᱚ ᱠᱚᱦᱚᱸ ᱯᱮ ᱦᱮᱡ ᱵᱟᱲᱟ ᱟᱠᱟᱱᱟ? ᱢᱟᱲᱟᱝ ᱵᱚᱨᱥᱚ ᱫᱚ ᱵᱟᱞᱮ ᱦᱮᱡ ᱟᱠᱟᱱᱟ, ᱱᱤᱭᱟᱹ ᱵᱚᱨᱥᱚ ᱜᱮ ᱯᱷᱟᱥᱴ ᱴᱟᱭᱤᱢ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱡᱳᱨ ᱠᱚ ᱵᱷᱤᱲ ᱟᱠᱟᱱᱟ᱾ ᱟᱨ ᱵᱚᱸᱜᱟ ᱵᱩᱨᱩ ᱠᱚᱫᱚ ᱯᱮ ᱦᱩᱭ ᱵᱟᱲᱟ ᱠᱮᱜᱼᱟ ᱪᱮ ᱟᱹᱣᱨᱤᱭᱟ? ᱵᱚᱸᱜᱟ ᱵᱩᱨᱩ ᱠᱚᱫᱚ ᱦᱩᱭ ᱵᱟᱲᱟ ᱠᱮᱜᱼᱟ ᱞᱮ ᱮᱱᱟᱱ ᱨᱮ᱾ ᱟᱪᱪᱷᱟ, ᱱᱚᱰᱮ ᱯᱮᱲᱟ ᱞᱮᱠᱟ ᱯᱮ ᱦᱮᱡ ᱟᱠᱟᱱᱟ ᱪᱮ ᱱᱚᱝᱠᱟ ᱫᱟᱬᱟᱱ ᱞᱮᱠᱟ ᱜᱮ? ᱱᱚᱰᱮ ᱫᱚ ᱫᱟᱬᱟᱱ ᱜᱮᱞᱮ ᱦᱮᱡ ᱟᱠᱟᱱᱟ, ᱯᱮᱲᱟ ᱠᱚᱫᱚ ᱵᱟᱹᱱᱩᱜ ᱠᱚᱣᱟ᱾ ᱥᱟᱺᱜᱤᱧ ᱠᱷᱚᱱ ᱱᱟᱦᱟᱜ ᱛᱚᱵᱮ? ᱦᱳᱭ᱾ ᱟᱪᱪᱷᱟ, ᱟᱪᱪᱷᱟ, ᱴᱷᱤᱠ ᱜᱮᱭᱟ ᱱᱟᱦᱟᱜ, ᱠᱟᱹᱴᱤᱡ ᱟᱹᱰᱤ ᱟᱹᱰᱤ ᱥᱟᱨᱦᱟᱣ ᱫᱟᱹᱭ ᱛᱟᱹᱠᱤᱱ ᱠᱟᱹᱴᱤᱡ ᱵᱟᱨ ᱯᱚᱫ ᱠᱟᱛᱷᱟ ᱠᱤᱱ ᱞᱟᱹᱭ ᱠᱮᱜᱼᱟ᱾ ᱫᱟᱹᱭ ᱛᱟᱹᱠᱤᱱ ᱵᱚᱱ ᱧᱟᱢ ᱟᱠᱟᱫ ᱠᱤᱱᱟ, ᱟᱫᱚ ᱩᱱᱠᱤᱱ ᱦᱚᱸ ᱵᱟᱨ ᱯᱚᱫ ᱠᱟᱛᱷᱟ ᱵᱚᱱ ᱠᱩᱞᱤ ᱧᱚᱜ ᱠᱮᱫ ᱞᱮᱠᱤᱱ ᱜᱮ ᱪᱮᱫ ᱞᱮᱠᱟ ᱠᱤᱱ ᱵᱩᱡᱷᱟᱹᱣ ᱠᱮᱫ ᱱᱚᱰᱮ ᱰᱟᱸᱰᱵᱳᱥ ᱟᱹᱛᱩ ᱦᱮᱡ ᱠᱟᱛᱮ᱾ ᱛᱚ ᱫᱟᱹᱭ, ᱯᱳᱭᱞᱳ ᱛᱮ ᱱᱟᱦᱟᱜ ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱟᱹᱵᱤᱱᱟᱜ ᱩᱯᱨᱩᱢ ᱫᱚ ᱱᱟᱦᱟᱜ? ᱟᱹᱞᱤᱧᱟᱜ ᱩᱯᱨᱩᱢ ᱫᱚ, ᱟᱹᱛᱩ ᱫᱚ ᱛᱟᱹᱞᱤᱧ ᱦᱩᱰᱤᱧ ᱛᱩᱱᱫᱩ᱾ ᱟᱨ ᱧᱩᱛᱩᱢ ᱫᱚ ᱱᱟᱦᱟᱜ? ᱧᱩᱛᱩᱢ ᱫᱚ ᱥᱳᱱᱟᱞᱤ ᱦᱮᱢᱵᱨᱚᱢ᱾ ᱟᱪᱪᱷᱟ, ᱱᱚᱰᱮ ᱫᱚ ᱱᱟᱦᱟᱜ ᱛᱤᱱᱟᱹᱜ ᱥᱟᱸᱜᱮ ᱱᱟᱦᱟᱜ ᱯᱮ ᱦᱮᱡ ᱟᱠᱟᱱᱟ? ᱚᱱᱠᱟ ᱦᱮᱡ ᱟᱠᱟᱱᱟᱞᱮ ᱥᱟᱸᱜᱮ ᱧᱚᱜ ᱜᱮ᱾ ᱟᱪᱪᱷᱟ, ᱟᱪᱪᱷᱟ, ᱟᱹᱵᱤᱱ ᱱᱟᱦᱟᱜ ᱢᱤᱫᱴᱤᱡ ᱞᱤᱧ ᱠᱩᱠᱞᱤ ᱧᱚᱜ ᱵᱤᱱᱟ, ᱠᱟᱹᱴᱤᱡ ᱵᱤᱱ ᱞᱟᱹᱭ ᱧᱚᱜᱟ᱾ ᱠᱚᱲᱟ ᱫᱚ ᱯᱚᱠᱮᱴ ᱠᱟᱜᱼᱟ ᱟᱨ ᱠᱩᱲᱤ ᱫᱚᱠᱚ ᱫᱮᱠᱷᱟᱣ ᱠᱟᱜᱼᱟ᱾ ᱪᱮᱫ ᱠᱚ ᱫᱮᱠᱷᱟᱣ ᱠᱟᱜᱼᱟ? ᱦᱮᱸ? ᱩᱭᱦᱟᱹᱨ ᱧᱚᱜ ᱵᱤᱱ᱾ ᱚᱱᱟ ᱜᱮᱛᱚ ᱵᱟᱹᱞᱤᱧ ᱵᱟᱰᱟᱭᱟ᱾ ᱵᱟᱹᱵᱤᱱ ᱵᱟᱰᱟᱭᱟ? ᱱᱟᱥᱮᱱᱟᱜ ᱦᱩᱱᱟᱹᱝ ᱵᱤᱱ ᱩᱭᱦᱟᱹᱨ ᱧᱚᱜ ᱠᱷᱟᱱ ᱦᱩᱱᱟᱹᱝ ᱵᱷᱟᱹᱜᱤ ᱫᱷᱟᱨᱟ᱾ ᱵᱟᱹᱞᱤᱧ ᱵᱟᱰᱟᱭᱟ, ᱞᱟᱹᱭ ᱵᱤᱱ ᱟᱹᱵᱤᱱ ᱜᱮ᱾ ᱟᱪᱪᱷᱟ, ᱴᱷᱤᱠ ᱜᱮᱭᱟ᱾ ᱟᱪᱪᱷᱟ, ᱚᱱᱟ ᱫᱚ ᱦᱩᱭᱩᱜ ᱠᱟᱱᱟ ᱵᱷᱮᱱᱴᱤ ᱵᱮᱜᱽ᱾ ᱵᱷᱮᱱᱴᱤ ᱵᱮᱜᱽ ᱵᱤᱱ ᱜᱚᱜ ᱟᱠᱟᱫ, ᱫᱮᱠᱷᱟᱣ ᱟᱠᱟᱫ ᱵᱤᱱ᱾ ᱟᱨ ᱠᱚᱲᱟ ᱫᱚᱠᱚ ᱢᱚᱱᱤ ᱯᱟᱨᱥ ᱛᱟᱠᱚ ᱚᱱᱟ ᱯᱚᱠᱮᱴ ᱨᱮᱠᱚ ᱵᱟᱭ ᱠᱟᱜᱼᱟ, ᱚᱱᱮ ᱚᱱᱠᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ ᱜᱮ ᱱᱟᱦᱟᱜ ᱛᱚᱵᱮ᱾ ᱱᱮᱛᱟᱨ ᱱᱟᱦᱟᱜ ᱥᱤᱝᱜᱩ ᱫᱟᱫᱟ ᱛᱟᱹᱠᱤᱱ ᱞᱤᱧ ᱧᱟᱢ ᱟᱠᱟᱫ ᱠᱤᱱᱟ, ᱩᱱᱠᱤᱱᱟᱜ ᱤᱭᱩᱴᱩᱵᱽ ᱪᱮᱱᱮᱞ ᱦᱚᱸ ᱢᱮᱱᱟᱜᱼᱟ᱾ ᱟᱫᱚ ᱱᱤᱛᱚᱜ ᱫᱚ ᱱᱟᱦᱟᱜ ᱱᱚᱰᱮ ᱞᱮ ᱯᱷᱟᱭᱱᱮᱞᱤ ᱥᱟᱹᱨᱤ ᱛᱮᱞᱤᱧ ᱧᱟᱢ ᱩᱛᱟᱹᱨ ᱟᱠᱟᱫ ᱠᱤᱱᱟ᱾ ᱟᱫᱚ ᱠᱟᱹᱴᱤᱡ ᱵᱟᱨ ᱯᱚᱫ ᱠᱟᱛᱷᱟ ᱵᱚᱱ ᱠᱩᱞᱤ ᱧᱚᱜ ᱞᱮᱠᱤᱱ ᱜᱮ᱾ ᱟᱪᱪᱷᱟ ᱫᱟᱫᱟ, ᱡᱚᱦᱟᱨ ᱜᱮ ᱱᱟᱦᱟᱜ ᱯᱳᱭᱞᱳ ᱛᱮ᱾ ᱯᱳᱭᱞᱳ ᱨᱮ ᱥᱟᱱᱟᱢ ᱠᱚ ᱡᱚᱦᱟᱨ ᱜᱮ, ᱡᱟᱦᱟᱸ ᱛᱤᱱᱟᱹᱜ ᱜᱮ ᱥᱩᱨ ᱠᱷᱚᱱ ᱥᱟᱺᱜᱤᱧ ᱠᱷᱚᱱ ᱵᱷᱤᱰᱤᱭᱳ ᱵᱚᱱ ᱧᱮᱞᱮᱜᱼᱟ᱾ ᱟᱨ ᱟᱹᱞᱤᱧ ᱫᱚ ᱱᱟᱦᱟᱜ ᱛᱟᱵᱚᱱ ᱱᱤᱛᱚᱜ ᱫᱷᱟᱨᱟ ᱜᱮᱞᱤᱧ ᱥᱮᱴᱮᱨᱚᱜ ᱠᱟᱱᱟ᱾ 3 ᱫᱤᱱ ᱦᱩᱭᱱᱟ ᱨᱩᱣᱟᱹ ᱨᱟᱵᱟᱝ ᱫᱷᱟᱨᱟ ᱨᱮ ᱢᱮᱱᱟᱜ ᱟᱠᱟᱫ ᱞᱤᱧᱟ᱾ ᱟᱨ ᱚᱱᱟ ᱠᱷᱟᱹᱛᱤᱨ ᱜᱮ ᱱᱟᱦᱟᱜ ᱟᱹᱞᱤᱧ ᱟᱸᱜᱟᱛ ᱨᱮ ᱫᱚᱨᱥᱚᱱ ᱵᱟᱠᱷᱨᱟ ᱛᱮ ᱱᱟᱦᱟᱜ ᱵᱟᱹᱞᱤᱧ ᱥᱮᱴᱮᱨ ᱫᱟᱲᱮ ᱟᱠᱟᱫᱟ᱾ ᱟᱨ ᱱᱤᱛᱚᱜ ᱱᱟᱥᱮ ᱵᱮᱥ ᱫᱷᱟᱨᱟ ᱞᱤᱧ ᱵᱩᱡᱷᱟᱹᱣ ᱠᱮᱫ ᱠᱷᱟᱹᱛᱤᱨ ᱡᱟᱜᱮ ᱫᱤᱥᱚᱢ ᱯᱮᱲᱟ ᱠᱚ ᱥᱟᱶ ᱧᱮᱯᱮᱞ ᱞᱮᱠᱟ ᱨᱮᱦᱚᱸ ᱱᱟᱦᱟᱜ ᱞᱤᱧ ᱦᱮᱡ ᱥᱮᱴᱮᱨ ᱟᱠᱟᱱᱟ᱾ ᱟᱨ ᱡᱟᱦᱟᱸ ᱜᱮ ᱵᱟᱯᱮ ᱦᱮᱡ ᱥᱮᱴᱮᱨ ᱟᱠᱟᱱᱟ ᱛᱟᱵᱚᱱ, ᱦᱤᱡᱩᱜ ᱢᱟ ᱟᱨ ᱟᱵᱚᱭᱤᱡ ᱜᱩᱨᱩ ᱜᱚᱢᱠᱮ ᱥᱟᱶ ᱫᱚᱨᱥᱚᱱ ᱤᱫᱤᱜ ᱢᱟ᱾ ᱟᱨ ᱡᱟᱦᱟᱸᱭ ᱠᱚ ᱵᱟᱲᱟᱭ ᱟᱠᱟᱫ ᱯᱮ, ᱵᱟᱯᱮ ᱵᱟᱲᱟᱭ ᱟᱠᱟᱫ, ᱮᱱᱛᱮ ᱨᱮᱦᱚᱸᱧ ᱞᱟᱹᱭ ᱧᱚᱜ ᱜᱮᱭᱟ, ᱛᱮᱦᱮᱧ ᱫᱚ ᱟᱵᱚᱭᱤᱡ ᱚᱞ ᱜᱩᱨᱩ ᱨᱚᱜᱷᱩᱱᱟᱛᱷ ᱢᱩᱨᱢᱩ ᱛᱤᱠᱤᱱ ᱛᱮᱦᱮᱧᱟᱜ ᱫᱤᱱ ᱨᱮ ᱱᱚᱣᱟ ᱫᱤᱥᱚᱢ ᱠᱷᱚᱱ ᱵᱤᱫᱟᱹᱭ ᱠᱤᱱ ᱦᱟᱛᱟᱣ ᱞᱮᱫᱼᱟ, ᱢᱮᱱᱫᱚ ᱵᱚᱸᱜᱟ ᱛᱟᱞᱟ ᱞᱮᱱᱟ ᱠᱤᱱ ᱛᱟᱦᱮᱸ ᱫᱚ ᱱᱚᱣᱟ ᱢᱟᱜᱽ ᱠᱩᱱᱟᱹᱢᱤ ᱫᱤᱱ ᱨᱮ᱾ ᱚᱱᱟ ᱠᱷᱟᱹᱛᱤᱨ ᱜᱮ ᱱᱟᱦᱟᱜ ᱱᱚᱰᱮ ᱫᱚᱵᱚᱱ ᱡᱟᱨᱣᱟ ᱟᱠᱟᱱᱟ᱾ ᱟᱨ ᱟᱹᱠᱤᱱᱟᱜ ᱵᱚᱸᱜᱟ ᱫᱤᱱ ᱩᱭᱦᱟᱹᱨ ᱢᱟᱵᱚᱱ, ᱚᱱᱟ ᱥᱟᱶᱛᱮ ᱠᱤᱪᱷᱤ ᱟᱹᱠᱤᱱ ᱴᱷᱮᱱ ᱠᱷᱚᱱ ᱠᱤᱪᱷᱤ ᱟᱥᱤᱨᱵᱟᱫᱽ ᱠᱚᱵᱚᱱ ᱧᱟᱢ ᱢᱟ ᱠᱷᱟᱹᱛᱤᱨ ᱱᱟᱜ ᱫᱚᱨᱥᱚᱱ ᱵᱟᱠᱷᱨᱟ ᱥᱩᱨ ᱠᱷᱚᱱ ᱥᱟᱺᱜᱤᱧ ᱠᱷᱚᱱ ᱥᱟᱱᱟᱢ ᱠᱚᱠᱚ ᱦᱤᱡᱩᱜ ᱠᱟᱱᱟ᱾ ᱟᱨ ᱚᱠᱚᱭ ᱠᱚ ᱵᱟᱯᱮ ᱦᱮᱡ ᱟᱠᱟᱱᱟ, ᱚᱱᱠᱟ ᱜᱮ ᱦᱤᱡᱩᱜ ᱢᱟ ᱛᱟᱵᱚᱱ᱾ ᱱᱚᱣᱟ ᱫᱚ ᱟᱹᱠᱤᱱᱟᱜ ᱡᱟᱱᱟᱢ ᱟᱹᱛᱩ ᱫᱤᱥᱚᱢ ᱩᱛᱟᱹᱨ ᱠᱟᱱᱟ᱾ ᱟᱨ ᱤᱱᱟᱹᱜ ᱫᱷᱟᱨᱟ ᱜᱮᱞᱤᱧ ᱢᱮᱱᱟ ᱛᱟᱵᱚᱱ, ᱵᱷᱚᱞᱤᱭᱩᱢ ᱛᱟᱹᱞᱤᱧ ᱠᱚᱢ ᱩᱛᱟᱹᱨ ᱮᱱᱟ᱾ ᱟᱪᱪᱷᱟ, ᱫᱟᱫᱟ, ᱩᱯᱨᱩᱢ ᱫᱚ ᱱᱟᱦᱟᱜ ᱫᱟᱲᱮᱭᱟᱜ ᱠᱟᱱᱟ᱾ ᱩᱯᱨᱩᱢ ᱫᱚ ᱱᱟᱦᱟᱜ? ᱟᱹᱞᱤᱧᱟᱜ ᱧᱩᱛᱩᱢ ᱫᱚ ᱱᱟᱦᱟᱜ ᱥᱤᱝᱜᱩ ᱢᱟᱨᱰᱤ, ᱟᱨ ᱟᱹᱞᱤᱧ ᱫᱚ ᱢᱤᱫᱴᱟᱝ ᱵᱞᱚᱜᱟᱨ ᱢᱮᱱᱛᱮ ᱚᱱᱟ ᱠᱚ ᱴᱷᱤᱠᱟᱹ ᱟᱠᱟᱫ ᱞᱤᱧᱟ ᱛᱟᱵᱚᱱ᱾ ᱥᱤᱝᱜᱩ ᱢᱟᱨᱰᱤ ᱚᱯᱷᱤᱥᱤᱭᱟᱞ ᱨᱮ ᱟᱹᱞᱤᱧᱟᱜ ᱵᱞᱚᱜ ᱫᱚ ᱦᱤᱡᱩᱜᱼᱟ᱾ ᱟᱪᱪᱷᱟ᱾ ᱛᱚ ᱚᱱᱟ ᱤᱫᱤ ᱠᱟᱛᱮ ᱜᱮ ᱱᱟᱦᱟᱜ ᱠᱤᱪᱷᱩ ᱩᱯᱨᱩᱢ ᱞᱤᱧ ᱵᱮᱱᱟᱣ ᱟᱠᱟᱫᱼᱟ᱾ ᱟᱨ ᱱᱚᱰᱮ ᱠᱷᱚᱱ ᱟᱞᱮ ᱟᱹᱛᱩ ᱫᱚ 15-20 ᱠᱤᱞᱳᱢᱤᱴᱟᱨ ᱜᱟᱱ ᱯᱟᱠᱟ ᱯᱟᱠᱤ ᱱᱟᱜ ᱦᱩᱭᱩᱜᱼᱟ᱾ ᱛᱚ ᱱᱤᱱᱟᱹᱜ ᱢᱮᱱ ᱠᱟᱛᱮ ᱟᱹᱞᱤᱧ ᱫᱚ ᱤᱱᱟᱹᱜ ᱜᱮᱞᱤᱧ ᱨᱚᱲᱟ᱾ ᱟᱪᱪᱷᱟ ᱫᱟᱫᱟ, ᱟᱹᱰᱤ ᱟᱹᱰᱤ ᱥᱟᱨᱦᱟᱣ᱾ ᱛᱚᱵᱮ ᱱᱟᱦᱟᱜ ᱠᱟᱹᱴᱤᱡ ᱵᱟᱨ ᱯᱚᱫ ᱠᱟᱛᱷᱟ ᱠᱤᱱ ᱞᱟᱹᱭ ᱧᱚᱜ ᱠᱮᱜᱼᱟ᱾ ᱛᱚ ᱴᱷᱤᱠ ᱜᱮᱭᱟ ᱫᱟᱫᱟ᱾ ᱴᱷᱤᱠ ᱜᱮᱭᱟ᱾ ᱛᱚ ᱜᱟᱛᱮ ᱠᱚ, ᱱᱚᱛᱮ ᱨᱮ ᱱᱟᱦᱟᱜ ᱯᱷᱟᱭᱱᱟᱞᱤ ᱫᱟᱹᱭ ᱛᱟᱠᱚ ᱵᱚᱱ ᱧᱟᱢ ᱧᱚᱜ ᱟᱠᱟᱫ ᱠᱚᱣᱟ᱾ ᱟᱫᱚ ᱵᱟᱨ ᱯᱚᱫ ᱠᱟᱛᱷᱟ ᱵᱚᱱ ᱠᱩᱞᱤ ᱧᱚᱜ ᱠᱚᱣᱟ, ᱪᱮᱫ ᱞᱮᱠᱟ ᱠᱚ ᱵᱩᱡᱷᱟᱹᱣ ᱠᱮᱜᱼᱟ ᱱᱚᱰᱮ ᱦᱮᱡ ᱠᱟᱛᱮ ᱟᱨ ᱪᱮᱫ ᱞᱮᱠᱟ ᱯᱩᱡᱟᱹ ᱵᱟᱲᱟ ᱠᱮᱜᱼᱟ ᱠᱚ, ᱚᱱᱟ ᱵᱚᱱ ᱠᱩᱞᱤ ᱞᱮᱠᱚ ᱜᱮ᱾ ᱟᱪᱪᱷᱟ ᱫᱟᱹᱭ, ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱟᱪᱪᱷᱟ, ᱟᱹᱵᱤᱱᱟᱜ ᱩᱯᱨᱩᱢ ᱫᱚ ᱱᱟᱦᱟᱜ? ᱟᱹᱞᱤᱧ ᱫᱚ ᱥᱳᱱᱟᱞᱤ ᱢᱩᱨᱢᱩ᱾ ᱟᱪᱪᱷᱟ, ᱟᱹᱛᱩ ᱫᱤᱥᱚᱢ ᱫᱚ ᱱᱟᱦᱟᱜ? ᱡᱷᱟᱲᱠᱷᱚᱸᱰ᱾ ᱟᱪᱪᱷᱟ, ᱱᱤᱭᱟᱹ ᱵᱚᱨᱥᱚ ᱱᱚᱰᱮ ᱰᱟᱸᱰᱵᱩᱥ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣ ᱠᱮᱜᱼᱟ? ᱵᱮᱥ ᱜᱮ, ᱟᱹᱰᱤ ᱟᱨ ᱠᱩᱥᱤ᱾ ᱱᱚᱰᱮ ᱫᱚ ᱱᱟᱦᱟᱜ ᱛᱤᱱᱟᱹᱜ ᱥᱟᱸᱜᱮ ᱱᱟᱦᱟᱜ ᱯᱮ ᱥᱮᱴᱮᱨ ᱠᱟᱱᱟ? ᱟᱹᱰᱤ ᱥᱟᱸᱜᱮ, ᱡᱚᱛᱚ ᱦᱚᱲ ᱞᱮ ᱦᱮᱡ ᱟᱠᱟᱱᱟ᱾ ᱟᱹᱰᱤ ᱥᱟᱸᱜᱮ? ᱟᱪᱪᱷᱟ, ᱯᱩᱡᱟ ᱠᱚᱫᱚ ᱯᱮ ᱦᱩᱭ ᱵᱟᱲᱟ ᱠᱮᱜᱼᱟ? ᱦᱚᱸ, ᱮᱱᱟᱝ ᱨᱮ᱾ ᱟᱨ ᱞᱟᱜᱽᱬᱮ ᱠᱚᱫᱚ ᱯᱮ ᱮᱱᱮᱡ ᱵᱟᱲᱟ ᱞᱮᱜᱼᱟ ᱪᱮ ᱵᱟᱝ? ᱮᱱᱮᱡ ᱠᱟᱜᱼᱟ ᱞᱮ, ᱞᱟᱜᱽᱬᱮ ᱫᱚ ᱰᱟᱦᱟᱨ᱾ ᱟᱪᱪᱷᱟ, ᱟᱪᱪᱷᱟ, ᱱᱤᱭᱟᱹ ᱵᱚᱨᱥᱚ ᱜᱮᱯᱮ ᱦᱤᱡᱩᱜ ᱠᱟᱱᱟ ᱪᱮ ᱢᱟᱲᱟᱝ ᱠᱷᱚᱱ ᱯᱮ ᱮᱴᱮᱱᱰ ᱵᱟᱲᱟ ᱟᱠᱟᱫᱼᱟ? ᱡᱚᱛᱚ ᱵᱚᱨᱥᱚ ᱞᱮ ᱦᱮᱡ ᱟᱠᱟᱱᱟ ᱟᱞᱮ ᱫᱚ᱾ ᱡᱚᱛᱚ ᱵᱚᱨᱥᱚ? ᱦᱳᱭ᱾ ᱟᱪᱪᱷᱟ, ᱟᱪᱪᱷᱟ, ᱱᱚᱛᱮ ᱨᱮ ᱱᱟᱦᱟᱜ ᱠᱟᱹᱴᱤᱡ ᱫᱟᱹᱭ ᱛᱟᱹᱠᱤᱱ ᱵᱚᱱ ᱠᱩᱞᱤ ᱠᱮᱫ ᱠᱤᱱᱟ ᱵᱟᱨ ᱯᱚᱫ ᱠᱟᱛᱷᱟ, ᱟᱫᱚ ᱟᱵᱚ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱪᱪᱷᱟ, ᱯᱷᱟᱭᱱᱮᱞ ᱱᱟᱦᱟᱜ ᱱᱚᱛᱮ ᱨᱮ ᱠᱟᱹᱴᱤᱡ ᱟᱭᱳ ᱦᱚᱲ ᱛᱟᱠᱚ ᱵᱚᱱ ᱧᱟᱢ ᱟᱠᱟᱫ ᱠᱚᱣᱟ, ᱟᱫᱚ ᱩᱱᱠᱩ ᱦᱚᱸ ᱵᱟᱨ ᱯᱚᱫ ᱠᱟᱛᱷᱟ ᱵᱚᱱ ᱠᱩᱞᱤ ᱧᱚᱜ ᱠᱚᱣᱟ, ᱚᱠᱟ ᱠᱷᱚᱱ ᱠᱚ ᱦᱮᱡ ᱞᱮᱱᱟ ᱟᱨ ᱪᱮᱫ ᱞᱮᱠᱟ ᱱᱟᱦᱟᱜ ᱱᱚᱰᱮ ᱠᱚ ᱤᱱᱡᱚᱭ ᱠᱮᱜᱼᱟ, ᱚᱱᱟ ᱠᱚᱵᱚᱱ ᱠᱩᱞᱤ ᱧᱚᱜ ᱠᱚᱣᱟ᱾ ᱟᱪᱪᱷᱟ ᱟᱭᱳ, ᱡᱚᱦᱟᱨ ᱜᱮ᱾ ᱦᱳᱭ, ᱡᱚᱦᱟᱨ ᱜᱮ᱾ ᱟᱪᱪᱷᱟ, ᱟᱯᱮᱭᱟᱜ ᱩᱯᱨᱩᱢ ᱫᱚ ᱱᱟᱦᱟᱜ? ᱟᱞᱮᱭᱟᱜ ᱫᱚ ᱯᱟᱛᱮᱯᱟᱹᱱᱤ, ᱟᱹᱛᱩ ᱫᱚ ᱯᱟᱛᱮᱯᱟᱹᱱᱤ ᱱᱟᱦᱟᱜ᱾ ᱟᱨ ᱧᱩᱛᱩᱢ ᱫᱚ ᱱᱟᱦᱟᱜ? ᱧᱩᱛᱩᱢ ᱫᱚ ᱱᱟᱦᱟᱜ ᱱᱟᱹᱱᱤ ᱦᱮᱢᱵᱨᱚᱢ᱾ ᱱᱟᱹᱱᱤ ᱦᱮᱢᱵᱨᱚᱢ᱾ ᱟᱪᱪᱷᱟ, ᱱᱤᱭᱟᱹ ᱵᱚᱨᱥᱚ ᱱᱚᱰᱮ ᱪᱮᱫ ᱞᱮᱠᱟ ᱦᱩᱭᱱᱟ ᱰᱟᱸᱰᱵᱩᱥ ᱨᱮ? ᱟᱹᱰᱤ ᱵᱮᱥ ᱦᱩᱭ ᱟᱠᱟᱱᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱡᱟᱣ ᱡᱟᱣ ᱠᱷᱚᱡᱟᱜ᱾ ᱡᱟᱣ ᱱᱤᱭᱟᱹ ᱡᱟᱣ ᱫᱷᱟᱣ ᱫᱚ ᱠᱷᱚᱡᱟᱜ᱾ ᱦᱳᱭ᱾ ᱟᱪᱪᱷᱟ᱾ ᱢᱟᱱᱮ ᱡᱚᱛᱚᱣᱟᱜ ᱥᱟᱢᱟᱱ ᱠᱚ ᱚᱰᱚᱠ ᱟᱠᱟᱫ ᱟᱠᱚ ᱟᱨ ᱱᱚᱝᱠᱟ ᱜᱮ ᱢᱟᱱᱮ ᱵᱮᱥ ᱵᱩᱡᱷᱟᱹᱜ ᱠᱟᱱᱟ᱾ ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ᱾ ᱟᱞᱮ ᱦᱚᱸ ᱨᱟᱹᱥᱠᱟᱹ ᱡᱟᱞᱟ ᱛᱮᱜᱮ ᱞᱮ ᱟᱹᱭᱩᱵ ᱧᱤᱫᱟᱹ ᱠᱟᱱᱟ ᱢᱟᱥᱮ ᱱᱚᱜᱼᱚᱭ ᱱᱚᱝᱠᱟ᱾ ᱟᱨ ᱛᱤᱱᱟᱹᱜ ᱥᱟᱸᱜᱮ ᱱᱟᱦᱟᱜ ᱱᱚᱰᱮ ᱫᱚᱯᱮ ᱦᱮᱡ ᱞᱮᱱᱟ? ᱚᱱᱠᱟ ᱫᱚ ᱟᱹᱰᱤ ᱥᱟᱸᱜᱮ ᱞᱮ ᱦᱮᱡ ᱟᱠᱟᱱᱟ᱾ ᱟᱪᱪᱷᱟ᱾ ᱦᱳᱭ, ᱥᱟᱸᱜᱮ ᱜᱮ᱾ ᱟᱨ ᱯᱮᱲᱟ ᱠᱚᱫᱚ ᱱᱟᱦᱟᱜ ᱯᱮ ᱱᱮᱣᱛᱟ ᱟᱠᱟᱫ ᱠᱚᱣᱟ ᱪᱮ ᱵᱟᱝ? ᱦᱚᱸ, ᱯᱮᱲᱟ ᱠᱚᱦᱚᱸ ᱞᱮ ᱱᱮᱣᱛᱟ ᱟᱠᱟᱫ ᱠᱚᱣᱟ, ᱦᱮᱡ ᱟᱠᱟᱱᱟ ᱠᱚ ᱛᱟᱞᱮ ᱯᱮᱲᱟ ᱠᱚᱦᱚᱸ᱾ ᱟᱪᱪᱷᱟ᱾ ᱦᱚᱸ, ᱵᱚᱨᱥᱚ ᱜᱮ ᱦᱩᱭᱩᱜ ᱠᱟᱱ ᱫᱚ᱾ ᱟᱨ ᱱᱤᱭᱟᱹ ᱫᱷᱟᱣ ᱫᱚ ᱢᱟᱱᱮ ᱞᱩᱜᱽᱲᱤ ᱞᱟᱯᱚ ᱠᱚᱦᱚᱸ ᱫᱚᱠᱟᱱ ᱯᱷᱚᱠᱟᱱ ᱠᱚ ᱟᱹᱰᱤ ᱵᱮᱥ ᱠᱚ ᱟᱹᱜᱩ ᱟᱠᱟᱫᱼᱟ, ᱟᱨ ᱡᱮ ᱚᱱᱮ ᱡᱟᱛᱨᱟ ᱴᱷᱮᱱ ᱦᱚᱸ ᱟᱨ ᱵᱚᱸᱜᱟ ᱵᱩᱨᱩ ᱴᱷᱮᱱ ᱦᱚᱸ ᱟᱹᱰᱤ ᱵᱮᱥ ᱜᱮ ᱵᱩᱡᱷᱟᱹᱜ ᱠᱟᱱᱟ ᱱᱤᱭᱟᱹ ᱫᱷᱟᱣ ᱫᱚ᱾ ᱟᱪᱪᱷᱟ, ᱢᱤᱫᱴᱤᱡ ᱱᱟᱦᱟᱜ ᱞᱤᱧ ᱠᱩᱠᱞᱤ ᱧᱚᱜ ᱵᱤᱱᱟ, ᱠᱟᱹᱴᱤᱡ ᱵᱤᱱ ᱞᱟᱹᱭ ᱧᱚᱜᱟ᱾ ᱟᱪᱪᱷᱟ, ᱠᱚᱲᱟ ᱫᱚ ᱱᱟᱦᱟᱜ ᱵᱷᱤᱛᱨᱤ ᱨᱮᱠᱚ ᱫᱚᱦᱚ ᱠᱟᱜᱼᱟ ᱟᱨ ᱠᱩᱲᱤ ᱫᱚᱠᱚ ᱫᱮᱠᱷᱟᱣ ᱠᱟᱜᱼᱟ, ᱚᱱᱟ ᱫᱚ ᱪᱮᱫ ᱠᱟᱱᱟ? ᱠᱚᱲᱟ? ᱦᱚᱸ, ᱠᱚᱲᱟ ᱫᱚ ᱱᱟᱦᱟᱜ ᱠᱚ ᱩᱠᱩ ᱠᱟᱜᱼᱟ ᱠᱚ ᱟᱨ ᱠᱩᱲᱤ ᱫᱚᱠᱚ ᱫᱮᱠᱷᱟᱣ ᱠᱟᱜᱼᱟ᱾ ᱚᱱᱟ ᱨᱮᱭᱟᱜ ᱦᱚᱸ ᱟᱱᱥᱟᱨ ᱞᱟᱹᱭ ᱢᱮ᱾ ᱦᱮᱸ? ᱵᱟᱝ, ᱠᱚᱲᱟ ᱫᱚᱠᱚ ᱩᱠᱩ ᱠᱟᱜᱼᱟ ᱟᱨ ᱠᱩᱲᱤ ᱫᱚᱠᱚ ᱫᱮᱠᱷᱟᱣ ᱠᱟᱜᱼᱟ᱾ ᱦᱮᱸ? ᱚᱱᱟ ᱜᱮᱛᱚ ᱵᱟᱹᱞᱤᱧ ᱞᱟᱹᱭ ᱫᱟᱲᱮᱭᱟᱜ ᱠᱟᱱᱟ ᱚᱱᱟ ᱨᱮᱭᱟᱝ᱾ ᱢᱚᱱᱤ ᱯᱚᱨᱥ ᱢᱟᱱᱮ ᱯᱚᱠᱮᱴ ᱨᱮᱠᱚ ᱫᱚᱦᱚ ᱠᱟᱜᱼᱟ ᱟᱨ ᱟᱯᱮ ᱱᱚᱜᱼᱚ ᱱᱚᱝᱠᱟ ᱯᱮ ᱦᱟᱸᱠᱟ ᱟᱠᱟᱫ, ᱱᱚᱜᱼᱚ ᱱᱚᱝᱠᱟ ᱫᱮᱠᱷᱟᱣ᱾ ᱟᱪᱪᱷᱟ, ᱦᱳᱭ, ᱦᱳᱭ᱾ ᱚᱱᱟ ᱨᱮ ᱮᱱᱥᱟᱨ ᱫᱚ ᱱᱚᱜᱼᱚ ᱱᱚᱣᱟ ᱜᱮ ᱦᱩᱭᱩᱜ ᱠᱟᱱᱟ᱾ ᱟᱪᱪᱷᱟ, ᱴᱷᱤᱠ᱾ ᱟᱹᱰᱤ ᱵᱮᱥ ᱜᱮ ᱵᱩᱡᱷᱟᱹᱜ ᱠᱟᱱᱟ, ᱱᱚᱝᱠᱟ ᱜᱮ ᱟᱨᱦᱚᱸ ᱫᱤᱱ ᱜᱮ ᱦᱩᱭᱩᱜ ᱢᱟ ᱛᱟᱵᱚᱱ, ᱱᱚᱝᱠᱟ ᱜᱮᱵᱚᱱ ᱢᱟᱱᱟ ᱢᱟᱹᱱᱤᱭᱟ᱾ ᱵᱮᱥ᱾ ᱟᱪᱪᱷᱟ᱾ ᱦᱳᱭ᱾ ᱟᱪᱪᱷᱟ, ᱟᱹᱰᱤ ᱟᱹᱰᱤ ᱥᱟᱨᱦᱟᱣ ᱱᱟᱦᱟᱜ ᱛᱚᱵᱮ᱾ ᱦᱳᱭ, ᱦᱳᱭ᱾ ᱡᱚᱦᱟᱨ ᱜᱮ᱾